ᱳᱢ ᱥᱟᱱᱛᱤ᱾ 9/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱥᱩᱠ ᱥᱟᱱᱛᱤ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱱᱚᱣᱟ ᱢᱟᱨᱮ ᱫᱩᱱᱤᱭᱟᱹ ᱨᱮ ᱟᱨ ᱚᱠᱟ ᱦᱚᱸ ᱟᱸᱥ ᱟᱞᱚᱢ ᱫᱚᱦᱚᱭᱟ᱾ ᱦᱟᱯᱮᱱ ᱵᱷᱚᱵᱤᱥᱥᱚ ᱩᱥᱩᱞ ᱢᱟᱹᱪᱤ ᱧᱟᱢ ᱞᱟᱹᱜᱤᱫ ᱛᱮ ᱥᱩᱢᱩᱝ ᱱᱚᱥᱴᱚ ᱢᱚᱦᱟ ᱵᱮᱱᱟᱜ ᱢᱮ᱾ ᱵᱟᱵᱟ ᱜᱮ ᱩᱭᱦᱟᱹᱨᱮᱢ ᱟᱨ ᱥᱩᱫᱽᱫᱷᱚᱛᱟ ᱜᱮ ᱛᱟᱦᱮᱱ ᱢᱮ᱾ ᱫᱩᱞᱟᱹᱲ ᱵᱮᱴᱟ, ᱱᱚᱣᱟ ᱢᱟᱨᱮ ᱫᱩᱱᱤᱭᱟᱹ ᱨᱮ ᱟᱨ ᱚᱠᱟ ᱦᱚᱸ ᱟᱸᱥ ᱟᱞᱚᱢ ᱫᱚᱦᱚᱭᱟ᱾ ᱦᱟᱯᱮᱱ ᱵᱷᱚᱵᱤᱥᱥᱚ ᱩᱥᱩᱞ ᱢᱟᱹᱪᱤ ᱧᱟᱢ ᱞᱟᱹᱜᱤᱫ ᱛᱮ ᱥᱩᱢᱩᱝ ᱱᱚᱥᱴᱚ ᱢᱚᱦᱟ ᱵᱮᱱᱟᱜ ᱢᱮ᱾ ᱵᱟᱵᱟ ᱜᱮ ᱩᱭᱦᱟᱹᱨᱮᱢ ᱟᱨ ᱥᱩᱫᱽᱫᱷᱚ ᱛᱟᱦᱮᱱ ᱢᱮ᱾ ᱠᱩᱠᱞᱤ, ᱵᱟᱵᱟ ᱚᱠᱟᱴᱟᱜ ᱥᱤᱫᱟ ᱥᱚᱨᱚᱲ ᱰᱟᱦᱟᱨ ᱮ ᱞᱟᱹᱭᱮᱜᱼᱟ? ᱚᱠᱟ ᱠᱟᱛᱷᱟ ᱨᱮ ᱵᱟᱵᱟᱦᱟᱜ ᱥᱟᱹᱜᱟᱹᱭ ᱜᱮ ᱵᱟᱹᱱᱩᱜᱼᱟ? ᱵᱟᱵᱟ ᱚᱠᱟᱴᱟᱜ ᱥᱤᱫᱟᱹ ᱥᱚᱨᱚᱲ ᱰᱟᱦᱟᱨ ᱮ ᱞᱟᱹᱭᱮᱜᱼᱟ? ᱚᱠᱟ ᱠᱟᱛᱷᱟ ᱨᱮ ᱵᱟᱵᱟᱦᱟᱜ ᱥᱟᱹᱜᱟᱹᱭ ᱜᱮ ᱵᱟᱹᱱᱩᱜᱼᱟ? ᱛᱮᱞᱟ, ᱵᱟᱵᱟ ᱜᱤᱫᱟᱹᱨ ᱠᱚ ᱥᱟᱱᱛᱤ ᱫᱷᱟᱢ ᱥᱩᱠ ᱫᱷᱟᱢ ᱪᱟᱞᱟᱜ ᱨᱮᱱᱟᱜ ᱥᱤᱫᱟᱹ ᱥᱟᱫᱟ ᱰᱟᱦᱟᱨ ᱮ ᱞᱟᱹᱭ ᱟᱠᱚᱣᱟ᱾ ᱥᱤᱫᱟᱹ ᱥᱟᱫᱟ ᱰᱟᱦᱟᱨ ᱮ ᱞᱟᱹᱭᱟ᱾ ᱥᱩᱠ ᱫᱷᱟᱢ ᱪᱟᱞᱟᱜ ᱨᱮᱱᱟᱜ ᱥᱤᱫᱟᱹ ᱥᱟᱫᱟ ᱰᱟᱦᱟᱨ ᱮ ᱞᱟᱹᱭᱟ᱾ ᱜᱤᱫᱟᱹᱨ ᱥᱩᱢᱩᱝ ᱵᱟᱵᱟ ᱜᱮ ᱩᱭᱦᱟᱹᱨ ᱯᱮ ᱟᱨ ᱥᱩᱫᱽᱫᱷᱚ ᱛᱟᱦᱮᱱ ᱯᱮ᱾ ᱵᱟᱹᱠᱤ ᱟᱯᱮ ᱥᱟᱢᱟᱝ ᱨᱮ ᱡᱟᱦᱟᱸ ᱞᱮᱠᱟᱱ ᱵᱤᱯᱚᱫ ᱟᱯᱚᱫ ᱦᱤᱡᱩᱜ, ᱫᱩᱠ ᱵᱟ ᱟᱡᱟᱨ ᱠᱚ ᱦᱤᱡᱩᱜ, ᱜᱷᱟᱸᱡᱟ ᱜᱷᱟᱹᱣᱨᱟᱹ ᱟᱠᱟᱱᱟᱢ, ᱛᱚ ᱱᱚᱣᱟ ᱫᱚ ᱡᱷᱚᱛᱚ ᱟᱢᱟᱜ ᱜᱮ ᱠᱟᱹᱢᱤ ᱨᱮᱱᱟᱜ ᱦᱤᱥᱟᱹᱵ ᱠᱟᱱᱟ, ᱟᱢᱟᱜ ᱜᱮ ᱠᱟᱹᱢᱤ ᱨᱮᱱᱟᱜ ᱠᱩᱲᱟᱹᱭ ᱠᱟᱱᱟ᱾ ᱱᱚᱣᱟ ᱨᱮᱫᱚ ᱵᱟᱵᱟᱦᱟᱜ ᱚᱠᱟ ᱦᱚᱸ ᱥᱟᱹᱜᱟᱹᱭ ᱵᱟᱹᱱᱩᱜ ᱟᱱᱟ᱾ ᱵᱟᱵᱟ ᱫᱚ ᱡᱩᱠᱛᱤ ᱠᱚᱜᱮᱭ ᱞᱟᱹᱭᱟ, ᱠᱟᱹᱢᱤ ᱛᱚᱯᱚᱞ ᱠᱷᱚᱱᱟᱜ ᱪᱷᱟᱰᱟᱜ ᱡᱷᱚᱛᱚ ᱜᱤᱫᱟᱹᱨ ᱠᱚᱣᱟᱜ ᱜᱮ ᱠᱟᱹᱢᱤ ᱠᱟᱱᱟ᱾ ᱠᱟᱹᱢᱤ ᱛᱚᱯᱚᱞ ᱠᱷᱚᱱᱟᱜ ᱪᱷᱟᱰᱟᱜ ᱡᱷᱚᱛᱚ ᱜᱤᱫᱟᱹᱨ ᱠᱚᱣᱟᱜ ᱜᱮ ᱠᱟᱹᱢᱤ ᱠᱟᱱᱟ᱾ ᱫᱚᱥᱟᱨ ᱠᱩᱠᱞᱤ, ᱟᱹᱰᱤ ᱜᱟᱱ ᱜᱮ ᱜᱤᱫᱟᱹᱨ ᱚᱠᱟ ᱢᱤᱫ ᱠᱟᱨᱚᱱ ᱛᱮ ᱥᱮᱵᱟ ᱡᱩᱜᱩᱛ ᱵᱟᱝ ᱠᱚ ᱵᱮᱱᱟᱣᱜᱼᱟ? ᱟᱹᱰᱤ ᱜᱟᱱ ᱜᱮ ᱜᱤᱫᱟᱹᱨ ᱚᱠᱟ ᱢᱤᱫ ᱠᱟᱨᱚᱱ ᱛᱮ ᱥᱮᱵᱟ ᱡᱩᱜᱩᱛ ᱵᱟᱝ ᱠᱚ ᱵᱮᱱᱟᱣᱜᱼᱟ? ᱛᱮᱞᱟ, ᱜᱷᱟᱨᱚᱸᱡᱤᱭᱟᱹ ᱠᱚᱣᱟᱜ ᱱᱟᱥᱮ ᱱᱮᱥᱟ ᱛᱟᱦᱮᱱᱟ᱾ ᱜᱷᱟᱨᱚᱸᱡᱤᱭᱟᱹ ᱠᱚᱣᱟᱜ ᱱᱟᱥᱮ ᱱᱮᱥᱟ ᱛᱟᱦᱮᱱᱟ᱾ ᱵᱷᱤᱛᱟᱹᱨ ᱨᱮ ᱢᱟᱭᱟ ᱛᱮᱡᱚ ᱠᱚ ᱞᱟᱜᱟᱣ ᱟᱠᱟᱱᱟ᱾ ᱚᱱᱟ ᱠᱟᱨᱚᱱ ᱛᱮ ᱡᱩᱜᱩᱛ ᱵᱟᱝ ᱠᱚ ᱵᱮᱱᱟᱣ ᱫᱟᱲᱮᱭᱟᱜᱼᱟ᱾ ᱜᱷᱟᱨᱚᱸᱡᱤᱭᱟᱹ ᱠᱚᱣᱟᱜ ᱱᱟᱥᱮ ᱱᱮᱥᱟ ᱛᱟᱦᱮᱱᱟ, ᱵᱷᱤᱛᱟᱹᱨ ᱨᱮ ᱢᱟᱭᱟ ᱛᱮᱡᱚ ᱠᱚ ᱞᱟᱜᱟᱣ ᱟᱠᱟᱱᱟ᱾ ᱚᱱᱟ ᱠᱟᱨᱚᱱ ᱛᱮ ᱡᱩᱜᱩᱛ ᱵᱟᱝ ᱠᱚ ᱵᱮᱱᱟᱣ ᱫᱟᱲᱮᱭᱟᱜᱼᱟ᱾ ᱥᱮᱨᱮᱧ ᱢᱮᱱᱟᱜᱼᱟ, ᱨᱩᱣᱟᱹᱲ ᱟᱠᱟᱱᱟ ᱫᱩᱠ ᱨᱮᱱᱟᱜ ᱚᱠᱛᱚ ᱠᱚ᱾ ᱨᱩᱣᱟᱹᱲ ᱟᱠᱟᱱᱟ ᱫᱩᱠ ᱨᱮᱱᱟᱜ ᱚᱠᱛᱚ ᱠᱚ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱟᱢᱟᱜ ᱛᱤᱨᱮ ᱟᱹᱨᱤ ᱟᱞᱚᱢ ᱨᱟᱠᱟᱵ ᱦᱟᱛᱟᱣᱟ᱾ ᱟᱯᱮ ᱟᱯᱮ ᱨᱮ ᱟᱹᱰᱤ ᱟᱹᱰᱤ ᱢᱤᱴᱷᱟᱹ ᱵᱮᱱᱟᱜ ᱯᱮ, ᱟᱹᱰᱤ ᱟᱹᱰᱤ ᱢᱤᱴᱷᱟᱹ ᱛᱟᱦᱮᱱ ᱯᱮ᱾ ᱚᱠᱚᱭ ᱦᱚᱸ ᱫᱩᱠ ᱟᱞᱚᱯᱮ ᱮᱢᱟ ᱠᱚᱣᱟ᱾ ᱞᱤᱴᱟᱹ ᱵᱮᱲᱟ ᱨᱮ ᱵᱮᱨᱮᱫ ᱠᱟᱛᱮ ᱵᱟᱵᱟ ᱥᱟᱶ ᱢᱤᱴᱷᱟᱹ ᱢᱤᱴᱷᱟᱹ ᱨᱚᱲ ᱨᱚᱯᱚᱲ ᱯᱮ᱾ ᱟᱢᱟᱜ ᱛᱤᱨᱮ ᱟᱹᱨᱤ ᱟᱞᱚᱢ ᱨᱟᱠᱟᱵ ᱦᱟᱛᱟᱣᱟ᱾ ᱟᱯᱮ ᱟᱯᱮ ᱨᱮ ᱟᱹᱰᱤ ᱟᱹᱰᱤ ᱢᱤᱴᱷᱟᱹ ᱵᱮᱱᱟᱜ ᱯᱮ, ᱟᱹᱰᱤ ᱟᱹᱰᱤ ᱢᱤᱴᱷᱟᱹ ᱛᱟᱦᱮᱱ ᱯᱮ᱾ ᱚᱠᱚᱭ ᱦᱚᱸ ᱫᱩᱠ ᱟᱞᱚᱯᱮ ᱮᱢᱟ ᱠᱚᱣᱟ᱾ ᱞᱤᱴᱟᱹ ᱵᱮᱲᱟ ᱨᱮ ᱵᱮᱨᱮᱫ ᱠᱟᱛᱮ ᱵᱟᱵᱟ ᱥᱟᱶ ᱢᱤᱴᱷᱟᱹ ᱢᱤᱴᱷᱟᱹ ᱨᱚᱲ ᱨᱚᱯᱚᱲ ᱯᱮ᱾ ᱫᱚᱥᱟᱨ, ᱴᱤᱲᱤᱡ ᱨᱮ ᱱᱚᱥᱴᱚ ᱢᱚᱦᱚ ᱵᱮᱱᱟᱣ ᱢᱮ᱾ ᱥᱩᱫᱷᱚ ᱛᱟᱦᱮᱱ ᱨᱮᱱᱟᱜ ᱡᱩᱠᱛᱤ ᱚᱰᱚᱠ ᱢᱮ᱾ ᱦᱤᱢᱢᱚᱛ ᱫᱚᱦᱚᱭ ᱢᱮ᱾ ᱜᱮᱭᱟᱱ ᱥᱮᱞᱮᱫ ᱫᱟᱲᱮᱛᱮ ᱦᱤᱥᱟᱹᱵ ᱠᱤᱛᱟᱹᱵ ᱠᱚ ᱪᱩᱠᱟᱹᱣ ᱢᱮ᱾ ᱴᱤᱲᱤᱡ ᱨᱮ ᱱᱚᱥᱴᱚ ᱢᱚᱦᱚ ᱵᱮᱱᱟᱣ ᱢᱮ᱾ ᱥᱩᱫᱽᱫᱷᱚ ᱛᱟᱦᱮᱱ ᱨᱮᱱᱟᱜ ᱡᱩᱠᱛᱤ ᱠᱚ ᱚᱰᱚᱠ ᱢᱮ᱾ ᱦᱤᱢᱢᱚᱛ ᱫᱚᱦᱚᱭ ᱢᱮ᱾ ᱜᱮᱭᱟᱱ ᱥᱮᱞᱮᱫ ᱫᱟᱲᱮᱛᱮ ᱦᱤᱥᱟᱹᱵ ᱠᱤᱛᱟᱹᱵ ᱠᱚ ᱪᱩᱠᱟᱹᱣ ᱢᱮ᱾ ᱛᱷᱩᱢ, ᱥᱮᱵᱟ ᱨᱮᱱᱟᱜ ᱴᱷᱟᱶ ᱨᱮ ᱱᱤᱡᱮ ᱥᱮᱵᱟ ᱟᱨ ᱡᱷᱚᱛᱚ ᱠᱚᱣᱟᱜ ᱥᱮᱵᱟ ᱨᱮᱱᱟᱜ ᱵᱮᱞᱮᱱᱥ ᱫᱚᱦᱚ ᱟᱹᱱᱤᱡ ᱢᱟᱭᱟ ᱡᱤᱛᱠᱟᱹᱨᱤᱭᱟᱹ ᱵᱷᱟᱹᱵᱤᱜ ᱢᱮ᱾ ᱥᱮᱵᱟ ᱨᱮᱱᱟᱜ ᱴᱷᱟᱶ ᱨᱮ ᱱᱤᱡᱮ ᱥᱮᱵᱟ ᱟᱨ ᱡᱷᱚᱛᱚ ᱠᱚᱣᱟᱜ ᱥᱮᱵᱟ ᱨᱮᱱᱟᱜ ᱵᱮᱞᱮᱱᱥ ᱫᱚᱦᱚ ᱟᱹᱱᱤᱡ ᱢᱟᱭᱟ ᱡᱤᱛᱠᱟᱹᱨᱤᱭᱟᱹ ᱵᱷᱟᱹᱵᱤᱜ ᱢᱮ᱾ ᱡᱷᱚᱛᱚ ᱠᱚᱣᱟᱜ ᱥᱮᱵᱟ ᱥᱟᱶ ᱥᱟᱶ ᱯᱳᱭᱞᱳ ᱱᱤᱡᱮᱨᱟᱜ ᱥᱮᱵᱟ ᱟᱹᱰᱤ ᱡᱟᱹᱨᱩᱲ ᱠᱟᱱᱟ᱾ ᱱᱚᱣᱟ ᱵᱮᱞᱮᱱᱥ ᱡᱚᱛᱷᱟᱛ ᱱᱤᱡᱮᱨᱟᱜ ᱟᱨ ᱮᱴᱟᱜ ᱠᱚᱣᱟᱜ ᱥᱮᱵᱟ ᱨᱮᱦᱚᱸ ᱩᱛᱱᱟᱹᱣ ᱠᱚ ᱧᱟᱢᱚᱜᱼᱟ᱾ ᱚᱱᱟᱛᱮ ᱥᱮᱵᱟ ᱨᱮᱱᱟᱜ ᱴᱷᱟᱶ ᱨᱮ ᱦᱟᱱᱛᱮ ᱱᱟᱛᱮ ᱨᱤᱸᱜᱟᱹᱣ ᱠᱟᱛᱮ ᱦᱚᱸ ᱵᱟᱱᱟᱨ ᱠᱟᱛᱷᱟ ᱨᱮᱱᱟᱜ ᱜᱮ ᱵᱮᱞᱮᱱᱥ ᱫᱚᱦᱚᱭ ᱢᱮ, ᱛᱚᱠᱷᱟᱱ ᱜᱮ ᱢᱟᱭᱟ ᱡᱤᱛᱠᱟᱹᱨᱤᱭᱟᱹᱢ ᱵᱮᱱᱟᱣ ᱩᱛᱟᱹᱨᱚᱜᱼᱟ᱾ ᱵᱮᱞᱮᱱᱥ ᱫᱚᱦᱚ ᱞᱮᱠᱷᱟᱱ ᱜᱮ ᱠᱟᱢᱟᱞ ᱩᱛᱟᱹᱨᱚᱜᱼᱟ᱾ ᱟᱨ ᱵᱟᱝᱠᱷᱟᱱ ᱥᱮᱵᱟ ᱨᱮ ᱵᱟᱦᱨᱮ ᱢᱩᱠᱷᱟᱹᱢ ᱨᱮᱱᱟᱜ ᱠᱟᱨᱚᱱ ᱛᱮ ᱠᱟᱢᱟᱞ ᱵᱚᱫᱚᱞ ᱛᱮ ᱟᱢᱟᱜ ᱵᱟ ᱮᱴᱟᱜ ᱠᱚᱣᱟᱜ ᱵᱷᱟᱵᱽ ᱥᱚᱵᱷᱟᱵᱽ ᱨᱮᱱᱟᱜ ᱜᱮ ᱦᱟᱢᱟᱞ ᱨᱮ ᱦᱮᱡ ᱩᱛᱟᱹᱨᱚᱜᱼᱟ᱾ ᱥᱮᱵᱟ ᱨᱮᱱᱟᱜ ᱦᱟᱱᱛᱮ ᱱᱟᱛᱮ ᱨᱤᱸᱜᱟᱹᱣ ᱨᱮ ᱢᱟᱭᱟ ᱫᱚ ᱵᱩᱫᱽᱫᱷᱤ ᱦᱟᱱᱛᱮ ᱱᱟᱛᱮ ᱫᱟᱹᱲ ᱚᱪᱚᱭᱟ᱾ ᱦᱤᱛᱞᱟᱹᱭ, ᱟᱢᱟᱜ ᱜᱩᱱ ᱠᱚ ᱨᱮᱱᱟᱜ ᱤᱛᱟᱹ ᱠᱚ ᱥᱟᱱᱟᱢ ᱫᱟᱲᱮᱭᱟᱱᱟᱜ ᱫᱟᱜ ᱛᱮ ᱞᱚᱦᱚᱫ ᱠᱟᱛᱮ ᱚᱱᱟ ᱫᱚ ᱡᱚ ᱵᱤᱞᱤ ᱡᱩᱜᱩᱛ ᱵᱮᱱᱟᱣ ᱢᱮ᱾ ᱟᱢᱟᱜ ᱜᱩᱱ ᱠᱚ ᱨᱮᱱᱟᱜ ᱤᱛᱟᱹ ᱠᱚ ᱥᱟᱱᱟᱢ ᱫᱟᱲᱮᱭᱟᱱᱟᱜ ᱫᱟᱜ ᱛᱮ ᱞᱚᱦᱚᱫ ᱠᱟᱛᱮ ᱚᱱᱟ ᱫᱚ ᱡᱚ ᱵᱤᱞᱤ ᱡᱩᱜᱩᱛ ᱵᱮᱱᱟᱣ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾